ᱢᱟ ᱥᱟᱱᱟᱢ ᱠᱚᱜᱮ ᱡᱚᱦᱟᱨ, ᱤᱧ ᱫᱚ ᱞᱚᱵᱟ ᱢᱩᱨᱢᱩ᱾ ᱟᱫᱚ ᱱᱤᱛᱚᱜ ᱤᱧ ᱥᱮᱴᱮᱨ ᱟᱠᱟᱱᱟ ᱱᱚᱣᱟ ᱢᱟᱠᱚᱲ ᱵᱷᱩᱞᱟᱹ ᱟᱹᱛᱩ ᱛᱮ᱾ ᱟᱨ ᱤᱧ ᱥᱩᱨ ᱨᱤᱧ ᱫᱩᱲᱩᱵ ᱟᱠᱟᱫᱮᱭᱟ ᱢᱟᱱᱚᱛᱟᱱ ᱤᱧᱤᱡ ᱜᱩᱨᱩ ᱵᱟᱵᱟ ᱟᱱᱚᱱᱫᱚ ᱢᱳᱦᱚᱱ ᱢᱟᱱᱰᱤ᱾ ᱟᱫᱚ ᱛᱮᱦᱮᱧ ᱢᱟ ᱦᱚᱯᱚᱱ ᱵᱟ, ᱥᱟᱱᱟᱢ ᱠᱚ ᱥᱟᱶᱛᱮ ᱟᱢ ᱦᱚᱸ ᱡᱚᱦᱟᱨ ᱜᱮ᱾ ᱫᱩᱞᱟᱹᱲ ᱡᱚᱦᱟᱨ᱾ ᱦᱮᱸ᱾ ᱟᱫᱚ ᱠᱟᱛᱷᱟ ᱫᱚ ᱦᱩᱭᱩᱜ ᱠᱟᱱᱟ, ᱤᱧ ᱢᱤᱫ ᱵᱟᱨ ᱠᱟᱛᱷᱟᱧ ᱠᱩᱞᱤ ᱢᱮ ᱞᱟᱹᱜᱤᱫ᱾ ᱟᱵᱚᱣᱟᱜ ᱱᱚᱣᱟ ᱥᱟᱹᱜᱟᱹᱭ ᱠᱚ ᱤᱫᱤ ᱠᱟᱛᱮ᱾ ᱥᱮᱫᱟᱭ ᱫᱚ ᱦᱟᱸᱜ ᱟᱸᱡᱚᱢ ᱦᱩᱭ ᱟᱠᱟᱱᱟ ᱡᱮ ᱵᱟᱵᱟᱭᱤᱡ ᱦᱩᱰᱤᱧᱤᱡ ᱠᱷᱟᱱ ᱦᱚᱯᱚᱱ ᱵᱟ, ᱟᱨ ᱩᱱᱤ ᱨᱤᱱᱤᱡ ᱛᱮᱫ ᱠᱷᱟᱱ ᱦᱩᱰᱤᱧ ᱟᱭᱳ᱾ ᱟᱫᱚ ᱱᱮᱛᱟᱨ ᱫᱚᱧ ᱧᱮᱞᱮᱫ ᱠᱚᱣᱟ ᱥᱮᱧ ᱟᱸᱡᱚᱢᱮᱫ ᱠᱚᱣᱟ ᱠᱟᱠᱩ, ᱵᱟᱠᱷᱟᱱ ᱠᱟᱹᱠᱤᱢᱟ, ᱟᱨ ᱵᱟᱵᱟᱭᱤᱡ ᱢᱟᱨᱟᱝᱤᱡ ᱠᱷᱟᱱ ᱡᱮᱴᱷᱟ, ᱟᱨ ᱯᱟᱹᱦᱤᱞ ᱫᱚ ᱢᱟᱨᱟᱝ ᱵᱟ᱾ ᱟᱫᱚ ᱱᱚᱣᱟ ᱠᱚ ᱵᱟᱠᱷᱨᱟ ᱛᱮ ᱟᱢ ᱠᱟᱹᱴᱤᱡ ᱞᱟᱹᱭ ᱢᱮᱥᱮ ᱡᱮ ᱚᱠᱟ ᱫᱚ ᱡᱚᱛᱷᱟᱛᱟ ᱥᱮ ᱵᱷᱩᱞᱚᱜ ᱠᱟᱱᱟ ᱥᱮ ᱴᱷᱤᱠ ᱜᱮᱭᱟ, ᱤᱧ ᱚᱱᱟ ᱵᱟᱹᱧ ᱵᱩᱡᱽ ᱫᱟᱲᱮᱭᱟᱜ ᱠᱟᱱᱟ᱾ ᱦᱮᱸ, ᱠᱩᱠᱞᱤ ᱫᱚ ᱟᱵᱚ ᱥᱟᱶᱛᱟ ᱛᱟᱞᱟ ᱨᱮᱱᱟᱜ ᱜᱮᱢ ᱠᱩᱞᱤ ᱟᱠᱟᱫᱤᱧᱟᱹ, ᱠᱩᱠᱞᱤ ᱫᱚ ᱟᱹᱰᱤ ᱱᱟᱯᱟᱭᱟ᱾ ᱟᱫᱚ ᱱᱚᱜᱼᱚᱭ ᱱᱟᱦᱟᱜ ᱡᱟᱦᱟᱸ ᱥᱟᱹᱜᱟᱹᱭ ᱨᱮᱱᱟᱜ ᱠᱟᱛᱷᱟ ᱠᱚᱵᱚ ᱞᱟᱝ ᱜᱟᱯᱟᱞᱢᱟᱨᱟᱣ ᱠᱟᱱ ᱫᱚ, ᱟᱫᱚ ᱡᱮᱴᱷᱟ ᱵᱟ, ᱡᱮᱴᱷᱤ ᱢᱟ, ᱥᱮ ᱵᱟᱹᱣ ᱢᱟ, ᱥᱮ ᱢᱟ, ᱟᱫᱚ ᱱᱚᱣᱟ ᱠᱚᱫᱚ ᱟᱵᱚᱣᱟᱜ ᱟᱲᱟᱝ ᱫᱚ ᱵᱟᱝ ᱠᱟᱱ ᱛᱟᱵᱚᱣᱟ᱾ ᱫᱤᱠᱩ ᱟᱲᱟᱝ ᱠᱟᱱᱟ᱾ ᱫᱤᱠᱩ ᱟᱲᱟᱝ ᱠᱟᱱᱟ᱾ ᱵᱩᱡᱷᱟᱹᱜ ᱠᱟᱱᱟ ᱚᱱᱟ ᱫᱚ᱾ ᱦᱳᱭ, ᱦᱳᱭ, ᱦᱳᱭ᱾ ᱟᱫᱚ ᱱᱤᱛᱚᱜ ᱫᱚ ᱱᱚᱜᱼᱚ ᱱᱟ ᱫᱤᱠᱩ ᱟᱲᱟᱝ ᱜᱮ ᱪᱮᱫ ᱪᱚ ᱟᱹᱰᱤ ᱫᱩᱞᱟᱹᱲ ᱟᱲᱟᱝ ᱢᱮᱱᱛᱮ ᱵᱚ ᱢᱚᱱᱮᱭᱮᱫ ᱛᱮ, ᱟᱫᱚ ᱚᱱᱟ ᱠᱚᱵᱚ ᱟᱵᱚ ᱦᱚᱸᱵᱚ ᱟᱹᱢᱵᱽᱨᱟᱹᱣ ᱡᱚᱝ ᱠᱟᱱᱟ᱾ ᱟᱫᱚ ᱟᱯᱮ ᱥᱚᱢᱚᱭ ᱦᱚᱸ ᱠᱤ ᱚᱱᱠᱟ ᱛᱟᱦᱮᱸ ᱠᱟᱱᱟ? ᱵᱟᱝᱟ, ᱵᱟᱝᱟ, ᱵᱟᱝᱟ᱾ ᱟᱞᱮ ᱥᱚᱢᱚᱭ ᱫᱚ ᱚᱱᱟ ᱠᱚᱫᱚ ᱵᱟᱰᱟᱭ ᱦᱚᱸ ᱵᱟᱞᱮ ᱵᱟᱰᱟᱭ ᱛᱟᱦᱮᱸᱫᱼᱟ᱾ ᱛᱟᱦᱚᱞᱮ ᱱᱚᱜᱼᱚᱭ ᱟᱯᱮᱭᱟᱜ ᱥᱚᱢᱚᱭ ᱨᱮ ᱵᱟᱝ ᱛᱟᱦᱮᱸ ᱠᱟᱱᱟ, ᱟᱞᱮᱭᱟᱜ ᱥᱚᱢᱚᱭ ᱨᱮ ᱧᱮᱞ ᱧᱮᱞ ᱛᱮᱜᱮ ᱥᱚᱲᱚ ᱵᱚᱞᱚ ᱜᱚᱫ ᱠᱟᱱᱟ᱾ ᱥᱚᱲᱚ ᱵᱚᱞᱚ ᱠᱟᱱᱟ᱾ ᱟᱪᱪᱷᱟ, ᱡᱩᱫᱤ ᱥᱚᱲᱚ ᱵᱚᱞᱚ ᱟᱠᱟᱱ ᱜᱮᱭᱟ, ᱛᱟᱦᱚᱞᱮ ᱱᱤᱛᱚᱜ ᱟᱢ ᱞᱟᱹᱭ ᱦᱩᱭᱩᱜ ᱛᱟᱢᱟ ᱥᱮ ᱞᱟᱹᱭ ᱢᱮ ᱢᱟ, ᱱᱚᱣᱟ ᱠᱚᱫᱚ ᱴᱷᱤᱠᱟ ᱥᱮ ᱵᱷᱩᱞᱟ? ᱵᱟᱝ, ᱱᱚᱣᱟ ᱫᱚ ᱵᱷᱩᱞᱟ᱾ ᱱᱚᱣᱟ ᱫᱚ ᱵᱷᱩᱞ ᱠᱟᱫᱟ ᱠᱚ᱾ ᱛᱟᱦᱚᱞᱮ ᱢᱟ ᱟᱢ ᱫᱤᱥᱚᱢ ᱦᱚᱲ ᱥᱟᱢᱟᱝ ᱨᱮ ᱞᱟᱹᱭ ᱢᱮ, ᱫᱤᱥᱚᱢ ᱦᱚᱲ ᱞᱟᱹᱭ ᱟᱠᱚ ᱢᱮ ᱡᱮ ᱚᱠᱟ ᱞᱮᱠᱟ ᱵᱚᱱ ᱦᱚᱦᱚᱣᱟᱭᱟ, ᱚᱠᱚᱭ ᱚᱠᱟ ᱞᱮᱠᱟ ᱵᱚᱱ ᱦᱚᱦᱚ ᱟᱠᱚᱣᱟ, ᱥᱟᱹᱜᱟᱹᱭ ᱠᱚ ᱞᱟᱹᱭ ᱢᱮ ᱢᱤᱫ ᱵᱟᱨ᱾ ᱦᱳᱭ, ᱟᱫᱚ ᱥᱟᱱᱟᱢ ᱫᱤᱥᱚᱢ ᱦᱚᱲ ᱠᱚᱜᱮ ᱡᱚᱦᱟᱨ᱾ ᱟᱵᱚᱣᱟᱜ ᱡᱟᱦᱟᱸ ᱥᱟᱹᱜᱟᱹᱭ, ᱥᱟᱹᱜᱟᱹᱭ ᱫᱚ ᱱᱤᱛ ᱠᱷᱚᱱᱟᱜ ᱫᱚ ᱵᱟᱝᱟ, ᱡᱩᱜᱽ ᱵᱤᱫᱟᱹᱞ ᱡᱩᱜᱽ ᱠᱷᱚᱱ ᱟᱵᱚ ᱫᱚ ᱦᱮᱡ ᱟᱹᱜᱩ ᱟᱠᱟᱱ ᱛᱟᱵᱚᱣᱟ᱾ ᱟᱵᱚ ᱫᱚ ᱢᱤᱫᱴᱟᱝ ᱡᱟᱹᱛ ᱠᱟᱱᱟ ᱵᱚ, ᱡᱟᱹᱛᱤ ᱫᱚ ᱥᱟᱱᱛᱟᱲ᱾ ᱟᱫᱚ ᱟᱵᱚᱣᱟᱜ ᱥᱟᱹᱜᱟᱹᱭ ᱠᱚᱫᱚ ᱵᱟᱵᱟ, ᱭᱳ, ᱢᱟᱨᱟᱝ ᱵᱟ, ᱵᱟᱵᱟ ᱠᱷᱚᱱ ᱢᱟᱨᱟᱝᱤᱡ ᱫᱚ ᱢᱟᱨᱟᱝ ᱵᱟ, ᱢᱟᱨᱟᱝ ᱟᱭᱳ, ᱚᱱᱟ ᱠᱷᱚᱱᱟᱜ ᱵᱟᱵᱟ ᱠᱷᱚᱱ ᱦᱩᱰᱤᱧᱤᱡ ᱫᱚ ᱛᱟᱞᱟ ᱵᱟ, ᱛᱟᱞᱟ ᱟᱭᱳ, ᱚᱱᱟ ᱠᱷᱚᱱᱟᱜ ᱦᱩᱰᱤᱧᱤᱡ ᱫᱚ ᱥᱟᱡᱚ ᱵᱟ, ᱥᱟᱡᱚ ᱟᱭᱳ, ᱚᱱᱟ ᱠᱷᱚᱱᱟᱜ ᱦᱩᱰᱤᱧᱤᱡ ᱫᱚ ᱦᱩᱰᱤᱧ ᱵᱟ ᱵᱟᱠᱷᱟᱱ ᱦᱚᱯᱚᱱ ᱵᱟ, ᱦᱩᱰᱤᱧ ᱟᱭᱳ ᱵᱟᱝᱠᱷᱟᱱ ᱦᱚᱯᱚᱱ ᱟᱭᱳ᱾ ᱟᱫᱚ ᱱᱚᱣᱟ ᱫᱚ ᱢᱚᱬᱮ ᱜᱚᱴᱟᱝ ᱴᱷᱮᱱ ᱦᱟᱹᱴᱤᱧ ᱮᱱᱟ᱾ ᱟᱫᱚ ᱦᱟᱱᱠᱩ ᱯᱟᱹᱦᱤᱞ ᱡᱟᱦᱟᱸᱭ ᱟᱵᱚᱨᱮᱱ ᱢᱚᱬᱮ ᱠᱚ ᱢᱮᱱᱟᱜ ᱠᱚ ᱛᱟᱵᱚ ᱫᱚ, ᱟᱫᱚ ᱩᱱᱠᱩ ᱢᱚᱬᱮ ᱠᱚ ᱴᱷᱮᱱ ᱜᱮ ᱚᱱᱟ ᱥᱟᱹᱜᱟᱹᱭ, ᱩᱱᱠᱩ ᱢᱚᱬᱮ ᱠᱚ ᱴᱷᱮᱱ ᱠᱷᱚᱱ ᱜᱮ ᱚᱱᱟ ᱥᱟᱹᱜᱟᱹᱭ ᱫᱚ ᱢᱚᱬᱮ ᱜᱚᱴᱟᱝ ᱜᱮ ᱦᱮᱡ ᱟᱠᱟᱱ ᱛᱟᱵᱚᱣᱟ᱾ ᱟᱫᱚ ᱚᱱᱛᱮ ᱠᱷᱚᱱ ᱡᱩᱫᱤ ᱜᱤᱫᱽᱨᱟᱹ ᱵᱟᱹᱲᱛᱤ ᱠᱚ ᱦᱩᱭᱩᱜ ᱠᱟᱱ ᱜᱮ ᱛᱟᱵᱚᱣᱟ, ᱟᱫᱚ ᱚᱱᱟ ᱨᱮᱱᱟᱜ ᱫᱚ ᱦᱟᱸᱜ ᱥᱟᱹᱜᱟᱹᱭ ᱠᱚᱫᱚ ᱵᱟᱝᱟ᱾ ᱟᱫᱚ ᱦᱟᱱᱮ ᱥᱮᱫᱟᱭ ᱨᱮᱵᱚ ᱦᱟᱹᱴᱤᱧ ᱟᱠᱟᱫ ᱫᱚ, ᱢᱟᱱᱮ ᱢᱚᱬᱮ ᱠᱚ, ᱛᱩᱨᱩᱭ ᱠᱚ, ᱟᱫᱚ ᱚᱸᱰᱮ ᱠᱷᱚᱱ ᱜᱮ ᱫᱚ ᱦᱟᱹᱴᱤᱧ ᱫᱚ ᱪᱟᱵᱟ ᱟᱠᱟᱱ ᱛᱟᱵᱚᱣᱟ᱾ ᱟᱪᱪᱷᱟ, ᱱᱚᱜᱼᱚ ᱱᱚᱰᱮ ᱧᱮᱞ ᱦᱩᱭᱩᱜ ᱠᱟᱱᱟ, ᱤᱧ ᱫᱚ ᱦᱟᱸᱜ ᱡᱮᱢᱚᱱᱤᱧ ᱢᱮᱛᱟᱢ ᱠᱟᱱᱟ ᱟᱢ᱾ ᱟᱫᱚ ᱠᱤᱪᱷᱩ ᱠᱤᱪᱷᱩ ᱡᱟᱭᱜᱟ ᱨᱮᱫᱚ ᱚᱠᱟ ᱞᱮᱠᱟᱱ ᱥᱟᱹᱜᱟᱹᱭ ᱠᱚᱫᱚ ᱠᱚ ᱨᱚᱲ ᱠᱟᱱᱟ ᱟᱹᱵᱤᱱ, ᱫᱮᱞᱟ ᱦᱤᱡᱩᱜ ᱵᱤᱱ, ᱥᱮ ᱪᱮᱫ ᱵᱤᱱ ᱪᱤᱠᱟᱹᱭᱮᱫᱟ? ᱟᱨᱚ ᱢᱮᱱᱟᱜ ᱛᱟᱵᱚᱱᱟ ᱵᱚᱱ᱾ ᱟᱫᱚ ᱱᱚᱣᱟ ᱵᱚᱱ ᱨᱮᱱᱟᱜ ᱜᱮ ᱯᱳᱭᱞᱳᱧ ᱠᱩᱞᱤ ᱞᱮᱢᱜᱮ, ᱵᱚᱱ ᱫᱚ ᱚᱠᱟ ᱠᱚ ᱠᱷᱮᱛᱨᱮ ᱵᱚᱱ ᱨᱚᱲᱟ? ᱚᱠᱚᱭ ᱠᱚ ᱥᱟᱞᱟᱜ ᱨᱚᱲ ᱜᱟᱱᱚᱜᱼᱟ? ᱦᱳᱭ, ᱱᱚᱣᱟ ᱠᱩᱠᱞᱤ ᱦᱚᱸ ᱟᱹᱰᱤ ᱡᱚᱛᱷᱟᱛᱟ᱾ ᱪᱮᱫᱟᱜ ᱥᱮ ᱟᱵᱚ ᱱᱚᱣᱟ ᱥᱟᱹᱜᱟᱹᱭ ᱱᱩᱱᱟᱹᱜ ᱫᱟᱲᱮ ᱛᱟᱵᱚᱱᱟ, ᱦᱚᱲ ᱵᱤᱱᱟᱹ ᱠᱩᱞᱤ ᱠᱟᱛᱮ ᱚᱠᱚᱭ ᱫᱚ ᱚᱠᱚᱭ ᱠᱟᱱᱟᱭ, ᱚᱱᱟ ᱩᱨᱩᱢ ᱫᱟᱲᱮᱭᱟᱵᱚ᱾ ᱚᱱᱟ ᱟᱹᱠᱤᱱᱟᱜ, ᱢᱟᱱᱮ, ᱪᱮᱫ ᱤᱧ ᱞᱟᱹᱭᱟ, ᱚᱱᱟ ᱜᱚᱰ ᱡᱚᱦᱟᱨ ᱧᱮᱞ ᱞᱮᱠᱷᱟᱱ ᱜᱮ᱾ ᱮᱵᱚᱝ ᱚᱱᱮ ᱡᱮ ᱢᱤᱫᱴᱟᱝ ᱟᱲᱟᱝ ᱦᱤᱡᱩᱜ ᱠᱟᱱ ᱫᱚ ᱵᱚ ᱥᱮ ᱵᱚᱱ, ᱚᱱᱟ ᱠᱷᱚᱱ ᱦᱚᱸᱵᱚ ᱴᱷᱤᱠᱟᱹ ᱫᱟᱲᱮᱭᱟᱜᱼᱟ ᱡᱮ ᱱᱩᱠᱤᱱ ᱫᱚ ᱱᱩᱜᱼᱩ ᱱᱩᱠᱤᱱ ᱦᱚᱲ ᱠᱟᱱᱟ ᱠᱤᱱ᱾ ᱢᱟᱱᱮ ᱵᱟᱨ ᱦᱚᱲ ᱨᱮᱦᱚᱸ ᱵᱚᱱ᱾ ᱵᱚᱱ᱾ ᱦᱳᱭ, ᱡᱮᱢᱚᱱ ᱟᱫᱚ ᱵᱚᱱ ᱥᱟᱸᱜᱮ ᱜᱮᱭᱟ, ᱡᱩᱫᱤ ᱫᱮᱞᱟ ᱦᱤᱡᱩᱜ ᱛᱟᱵᱚᱱ ᱯᱮ, ᱦᱟᱹᱴᱤᱧ ᱟᱵᱚᱱ ᱡᱤᱞ ᱥᱮ ᱡᱟᱦᱟᱱᱟᱜ, ᱦᱮᱸ ᱥᱮ? ᱡᱩᱫᱤ ᱵᱚᱱ ᱟᱴ ᱡᱚᱱ, ᱟᱨᱮ ᱡᱚᱱ ᱥᱮ ᱤᱨᱟᱹᱞ ᱡᱚᱱ, ᱚᱱᱟ ᱫᱚ ᱵᱚᱱ ᱵᱚᱱ ᱞᱟᱹᱭᱟ᱾ ᱦᱮᱸ, ᱦᱮᱸ᱾ ᱢᱤᱫ ᱦᱚᱲ ᱠᱷᱟᱱ ᱤᱧ, ᱵᱟᱨ ᱦᱚᱲ ᱠᱷᱟᱱ ᱟᱹᱞᱤᱧ, ᱠᱷᱟᱱ ᱟᱞᱟᱝ, ᱪᱚ ᱦᱚᱯᱚᱱ ᱵᱟ ᱵᱮᱨᱮᱫ ᱛᱟᱞᱟᱝ ᱢᱮ᱾ ᱦᱳᱭ᱾ ᱚᱱᱛᱮ ᱞᱟᱝ ᱪᱟᱞᱟᱜᱼᱟ᱾ ᱛᱟᱦᱞᱮ ᱟᱫᱚ ᱱᱟᱦᱟᱜ ᱟᱞᱟᱝ᱾ ᱟᱞᱟᱝ ᱫᱚ ᱟᱯᱟ ᱦᱚᱯᱚᱱ ᱞᱮᱠᱟ, ᱟᱞᱟᱝ᱾ ᱟᱫᱚ ᱡᱩᱫᱤ ᱵᱟᱨ ᱦᱚᱲ ᱜᱮᱭᱟ ᱠᱤᱱ, ᱚᱛᱷᱚᱪᱚ ᱠᱤᱱ ᱨᱚᱲ ᱡᱚᱝ ᱠᱟᱱᱟ, "ᱫᱮᱞᱟ ᱵᱚᱱ ᱪᱟᱞᱟᱜᱼᱟ᱾" ᱦᱳᱭ᱾ ᱚᱱᱟᱴᱟᱜ ᱠᱟᱛᱷᱟᱧ ᱠᱩᱞᱤᱭᱮᱫ ᱢᱮᱭᱟ᱾ ᱦᱳᱭ, ᱟᱪᱪᱷᱟ, ᱟᱪᱪᱷᱟ, ᱟᱪᱪᱷᱟ᱾ ᱦᱳᱭ, ᱟᱫᱚ ᱱᱚᱜᱼᱚ ᱱᱚᱣᱟ ᱫᱚ ᱟᱹᱰᱤ ᱡᱚᱛᱷᱟᱛ ᱨᱟᱹᱥᱠᱟᱹ ᱨᱮᱱᱟᱜ ᱠᱩᱠᱞᱤ ᱠᱟᱱ ᱜᱮᱭᱟ᱾ ᱪᱮᱫᱟᱜ ᱥᱮ ᱱᱚᱜᱼᱚ ᱱᱚᱰᱮ ᱱᱟᱦᱟᱜ ᱵᱟᱨ ᱦᱚᱲ ᱜᱮᱭᱟ ᱠᱤᱱ, ᱟᱫᱚ ᱠᱤᱱ ᱟᱵᱚ ᱟᱵᱚᱜ ᱠᱟᱱᱟ᱾ ᱟᱞᱟᱝ ᱞᱟᱝ ᱪᱟᱞᱟᱜ ᱫᱚ ᱵᱟᱹᱠᱤᱱ ᱞᱟᱹᱭᱫᱟ᱾ ᱟᱞᱟᱝ ᱫᱚ ᱵᱟᱹᱠᱤᱱ ᱞᱟᱹᱭᱟ, ᱤᱧ ᱦᱚᱸ ᱵᱟᱹᱠᱤᱱ ᱞᱟᱹᱭᱮᱜᱼᱟ᱾ ᱟᱪᱪᱷᱟ, ᱟᱪᱪᱷᱟ᱾ ᱟᱫᱚ ᱱᱚᱣᱟ ᱥᱟᱹᱜᱟᱹᱭ ᱫᱚ ᱱᱟᱦᱟᱜ ᱞᱚᱜᱚᱱ ᱧᱚᱜ ᱜᱮ ᱵᱮᱱᱟᱣ ᱜᱚᱫᱚᱜ ᱛᱟᱵᱚᱣᱟ᱾ ᱪᱮᱫ ᱞᱮᱠᱟ ᱞᱚᱜᱚᱱ ᱜᱮ ᱵᱮᱱᱟᱣ ᱜᱚᱫᱚᱜᱼᱟ? ᱢᱟᱹᱭᱮ ᱡᱟᱶᱟᱭ ᱞᱮᱱᱠᱷᱟᱱ, ᱵᱟᱹᱵᱩ ᱵᱟᱹᱦᱩᱭ ᱟᱹᱜᱩ ᱞᱮᱠᱷᱟᱱ ᱜᱮ ᱚᱱᱟ ᱥᱟᱹᱜᱟᱹᱭ ᱫᱚ ᱵᱮᱱᱟᱣ ᱱᱟᱠᱤᱱ, ᱩᱱᱠᱤᱱ ᱮᱸᱜᱟᱛ ᱟᱯᱟᱛ᱾ ᱟᱪᱪᱷᱟ, ᱛᱟᱦᱞᱮ ᱚᱱᱟ ᱫᱚ ᱦᱚᱴᱟᱛ ᱜᱮ ᱵᱮᱱᱟᱣ ᱜᱚᱫ ᱱᱟ᱾ ᱢᱟᱱᱮ ᱠᱩᱲᱤ ᱜᱤᱫᱽᱨᱟᱹ ᱨᱮᱱ ᱮᱸᱜᱟᱛ ᱟᱯᱟᱛ ᱟᱨ ᱠᱚᱲᱟ ᱜᱤᱫᱽᱨᱟᱹ ᱨᱮᱱ ᱮᱸᱜᱟᱛ ᱟᱯᱟᱛ᱾ ᱮᱸᱜᱟᱛ ᱟᱯᱟᱛ᱾ ᱟᱪᱪᱷᱟ, ᱟᱪᱪᱷᱟ᱾ ᱩᱱᱠᱩ ᱫᱚ ᱵᱟᱞᱟᱭᱟ ᱠᱟᱱᱟ ᱠᱚ ᱛᱚ? ᱩᱱᱠᱩ ᱫᱚᱵᱚ ᱢᱮᱛᱟ ᱠᱚ ᱠᱟᱱᱟ ᱦᱟᱸᱜ, ᱟᱫᱚ ᱚᱱᱛᱮ ᱵᱚ ᱞᱟᱹᱭ, ᱵᱟᱝ, ᱩᱱᱠᱩ ᱫᱚ ᱵᱟᱞᱟᱭᱟ ᱠᱟᱱᱟ ᱠᱚ᱾ ᱵᱟᱞᱟᱭᱟ ᱠᱟᱱᱟ ᱠᱚ᱾ ᱟᱫᱚ ᱵᱟᱞᱟᱭᱟ ᱵᱟᱠᱷᱟᱱ ᱴᱷᱤᱠ ᱮᱱᱟ, ᱢᱮᱱᱠᱷᱟᱱ ᱟᱫᱚ ᱩᱱᱠᱩ ᱦᱚᱯᱚᱦᱚᱜ ᱟᱠᱚ ᱛᱚ᱾ ᱦᱳᱭ, ᱦᱳᱭ᱾ ᱤᱧ ᱡᱩᱫᱤ ᱟᱢᱤᱧ ᱵᱟᱹᱵᱩ ᱟᱢᱟ, ᱟᱢ ᱫᱚᱢ ᱦᱚᱯᱚᱱ ᱵᱟᱹᱧ ᱠᱟᱱᱟ᱾ ᱦᱳᱭ, ᱦᱳᱭ᱾ ᱦᱮᱸ᱾ ᱟᱢ ᱦᱚᱸ ᱤᱧᱤᱧ ᱦᱚᱯᱚᱱ ᱵᱟᱹᱧ ᱠᱟᱱᱟ, ᱟᱢ ᱦᱚᱸ ᱤᱧ ᱫᱚ ᱵᱟᱹᱧ ᱦᱚᱯᱚᱱ ᱵᱟᱢ ᱠᱟᱱᱟ᱾ ᱢᱮᱱᱠᱷᱟᱱ ᱩᱱᱠᱩ ᱫᱚ ᱚᱱᱠᱟ ᱫᱚ ᱵᱟᱝ᱾ ᱱᱩᱭ ᱦᱚᱸᱭ ᱞᱟᱹᱭᱫᱟ ᱟᱵᱚ, ᱩᱱᱤ ᱦᱚᱸᱭ ᱞᱟᱹᱭᱫᱟ ᱟᱵᱚ᱾ ᱩᱱᱤ ᱦᱚᱸ ᱟᱵᱚ᱾ ᱟᱪᱪᱷᱟ, ᱟᱪᱪᱷᱟ᱾ ᱛᱟᱦᱞᱮ ᱚᱱᱟ ᱫᱚ ᱢᱟᱱᱮ ᱫᱚ ᱪᱮᱫ ᱞᱮᱠᱟ? ᱱᱚᱣᱟ ᱫᱚ ᱠᱷᱟᱴᱚ ᱢᱟᱪᱷᱟ ᱛᱮ ᱫᱚ ᱱᱤᱝᱠᱟᱹ, ᱵᱟᱨ ᱵᱚᱭᱦᱟ ᱠᱤᱱ ᱛᱟᱞᱟᱨᱮ ᱦᱮᱸ᱾ ᱦᱩᱰᱤᱧᱤᱡ ᱠᱚ ᱵᱟᱯᱞᱟ ᱠᱮᱫᱮᱭᱟ, ᱟᱨ ᱢᱟᱨᱟᱝᱤᱡ ᱫᱚ ᱢᱟᱲᱟᱝ ᱨᱮᱠᱚ ᱵᱟᱯᱞᱟ ᱟᱠᱟᱫᱮᱭᱟ᱾ ᱦᱮᱸ᱾ ᱟᱫᱚ ᱦᱩᱰᱤᱧ ᱡᱚᱠᱷᱚᱱ ᱠᱚ ᱵᱟᱯᱞᱟ ᱠᱮᱫᱮᱭᱟ ᱠᱚ, ᱦᱮᱸ᱾ ᱟᱫᱚ ᱩᱱᱤ ᱫᱚ ᱵᱟᱯᱞᱟ ᱛᱟᱭᱚᱢ ᱠᱤᱪᱷᱩ ᱫᱤᱱ ᱠᱷᱟᱱ ᱜᱮ ᱟᱫᱚ ᱩᱱᱤ ᱫᱚᱭ ᱵᱚᱸᱜᱟ ᱫᱤᱥᱚᱢᱮ ᱪᱟᱞᱟᱣᱮᱱᱟ᱾ ᱟᱪᱪᱷᱟ, ᱡᱟᱦᱟᱸ ᱠᱟᱨᱚᱱ ᱛᱮᱜᱮ ᱦᱩᱭᱩᱜ᱾ ᱦᱮᱸ, ᱦᱮᱸ, ᱦᱮᱸ᱾ ᱟᱫᱚ ᱮᱱᱠᱷᱟᱱ ᱩᱱᱤ ᱵᱟᱹᱦᱩ ᱠᱩᱲᱤ ᱫᱚ ᱟᱫᱚ ᱪᱮᱫ ᱵᱚ ᱞᱟᱹᱭᱟ, ᱚᱱᱟ ᱢᱟᱱᱮ ᱵᱤᱱᱟᱹ ᱜᱤᱫᱽᱨᱟᱹ ᱮᱸᱜᱟᱛ ᱨᱮᱜᱮ ᱩᱱᱤ ᱫᱚᱭ ᱨᱟᱺᱰᱤᱭᱮᱱᱟ᱾ ᱨᱟᱺᱰᱤᱭᱮᱱᱟᱭ᱾ ᱟᱫᱚ ᱨᱟᱺᱰᱤᱭᱮᱱ ᱠᱷᱟᱱ ᱟᱡ ᱜᱮᱛᱚ ᱦᱩᱰᱤᱧ ᱩᱛᱟᱹᱨᱮᱱ᱾ ᱟᱵᱚᱣᱟᱜ ᱥᱚᱢᱟᱡᱽ ᱨᱮ ᱢᱮᱱᱟᱜ ᱜᱮᱭᱟ, ᱡᱩᱫᱤ ᱢᱟᱨᱟᱝ ᱠᱚᱠᱚ ᱨᱟᱺᱰᱤᱜᱼᱟ, ᱛᱟᱦᱚᱞᱮ ᱠᱷᱟᱱ ᱩᱱᱠᱩ ᱜᱮ ᱦᱤᱞᱤ ᱥᱚᱢᱯᱚᱨᱠᱚ ᱠᱚ, ᱢᱟᱱᱮ, ᱛᱤᱱᱟᱹᱜ ᱵᱚ ᱠᱷᱚᱨᱚᱪᱟ? ᱦᱮᱸ᱾ ᱟᱫᱚ ᱚᱱᱠᱟ ᱠᱟᱛᱮ ᱩᱱᱤ ᱫᱚ ᱟᱫᱚ ᱪᱮᱫ ᱮ ᱪᱤᱠᱟᱹᱭᱟ? ᱟᱫᱚ ᱚᱲᱟᱜ ᱮ ᱪᱟᱞᱟᱣᱱᱟ, ᱟᱡ ᱟᱭᱳ ᱵᱟᱵᱟ ᱚᱲᱟᱜ᱾ ᱦᱮᱸ᱾ ᱟᱫᱚ ᱟᱭᱳ ᱵᱟᱵᱟ ᱚᱲᱟᱜ ᱮ ᱪᱟᱞᱟᱣᱮᱱ ᱠᱷᱟᱱ ᱟᱵᱚ ᱥᱟᱶᱛᱟ ᱨᱮ ᱢᱮᱱᱟᱜ ᱜᱮ ᱛᱟᱵᱚᱣᱟ ᱡᱟᱶᱟᱭ ᱩᱪᱟᱹᱲ᱾ ᱡᱮᱦᱮᱛᱩ ᱩᱱᱤ ᱫᱚ ᱱᱟᱦᱟᱜ ᱫᱚ ᱪᱤᱞᱤ ᱦᱚᱸ ᱵᱟᱹᱱᱩᱜ ᱠᱚ ᱛᱟᱭᱟ᱾ ᱦᱮᱸ᱾ ᱟᱫᱚ ᱚᱱᱠᱟ ᱜᱮ ᱮᱴᱟᱜ ᱨᱮ ᱡᱟᱶᱟᱭ ᱩᱪᱟᱹᱲᱮᱱ ᱠᱷᱟᱱᱮ ᱚᱸᱰᱮ ᱜᱮᱛᱚ ᱦᱚᱱ ᱦᱚᱯᱚᱱ ᱠᱚ ᱦᱩᱭᱱᱟ᱾ ᱦᱮᱸ, ᱦᱮᱸ᱾ ᱟᱨ ᱱᱟᱹᱭ ᱱᱟᱰᱮ ᱡᱟᱦᱟᱸ ᱵᱟᱦᱚᱧᱦᱟᱨ ᱛᱮᱫ ᱱᱟᱦᱟᱜ ᱦᱩᱭ ᱟᱠᱟᱱ ᱫᱚ, ᱦᱮᱸ᱾ ᱵᱟᱹᱜᱤ ᱦᱚᱴᱚ ᱟᱠᱟᱫ ᱠᱚᱫᱚᱭ, ᱦᱮᱸ᱾ ᱟᱫᱚ ᱩᱱᱤ ᱨᱮᱱ ᱦᱚᱸ ᱢᱤᱫ ᱠᱚᱲᱟ ᱢᱤᱫ ᱠᱩᱲᱤ ᱫᱚᱠᱤᱱ ᱦᱩᱭ ᱟᱠᱟᱱᱟ᱾ ᱦᱮᱸ᱾ ᱟᱫᱚ ᱮᱱᱠᱷᱟᱱ ᱱᱩᱠᱤᱱ ᱦᱚᱸᱠᱤᱱ ᱦᱟᱨᱟ ᱵᱩᱨᱩ ᱡᱩᱣᱟᱹᱱ ᱟᱠᱟᱱᱟ᱾ ᱦᱟᱹᱱᱤ ᱨᱮᱱ ᱡᱟᱦᱟᱸᱭ, ᱦᱟᱹᱱᱤ ᱵᱚᱠᱚᱛ ᱵᱟᱹᱦᱩ, ᱩᱱᱤ ᱦᱟᱸᱰᱮ ᱡᱟᱶᱟᱭ ᱩᱪᱟᱹᱲ ᱟᱠᱟᱱ ᱫᱚ, ᱚᱸᱰᱮ ᱦᱚᱸᱠᱤᱱ ᱦᱟᱨᱟ ᱵᱩᱨᱩ ᱡᱩᱣᱟᱹᱱ ᱟᱠᱟᱱᱟ᱾ ᱦᱮᱸ, ᱦᱮᱸ᱾ ᱟᱫᱚ ᱡᱚᱛᱚ ᱵᱚ ᱵᱟᱰᱟᱭᱟ, ᱢᱟᱱᱮ ᱥᱤᱞᱫᱟᱹ ᱢᱩᱞᱩᱠ ᱯᱟᱴᱟᱵᱤᱸᱫᱷᱟᱹ ᱯᱟᱛᱟ ᱟᱫᱚ ᱦᱩᱭᱱᱟ᱾ ᱟᱫᱚ ᱦᱟᱹᱱᱤ ᱡᱟᱦᱟᱸᱭ ᱵᱚᱠᱚᱛ ᱠᱚᱲᱟ ᱵᱟᱹᱦᱩ ᱨᱤᱱ ᱡᱟᱦᱟᱸᱭ ᱦᱚᱯᱚᱱ ᱮᱨᱟ, ᱦᱮᱸ, ᱦᱮᱸ᱾ ᱟᱨ ᱱᱟᱹᱭ ᱡᱟᱦᱟᱸᱭ ᱵᱟᱦᱚᱧᱦᱟᱨ ᱛᱮᱫ ᱨᱮᱱ ᱦᱚᱯᱚᱱ ᱛᱮᱫ, ᱟᱫᱚ ᱠᱤᱱ ᱪᱟᱞᱟᱣ ᱠᱟᱱᱟ ᱯᱟᱴᱟᱵᱤᱸᱫᱷᱟᱹ ᱧᱮᱞ᱾ ᱩᱱᱠᱩ ᱦᱚᱸ ᱜᱟᱛᱮ ᱚᱨᱟ ᱩᱨᱤ ᱟᱨ ᱱᱩᱭ ᱦᱚᱸ ᱜᱟᱛᱮ ᱚᱨᱟ ᱩᱨᱤ᱾ ᱟᱪᱪᱷᱟ᱾ ᱦᱮᱸ᱾ ᱟᱫᱚ ᱱᱟᱦᱟᱜ ᱚᱸᱰᱮ ᱟᱵᱚᱣᱟᱜ ᱥᱚᱢᱟᱡᱽ ᱨᱮᱫᱚ ᱢᱮᱱᱟᱜ ᱜᱮ ᱛᱟᱵᱚᱱᱟ, ᱤᱫᱤ ᱢᱤᱭᱟᱹᱧ ᱫᱚᱦᱚ ᱢᱤᱭᱟᱹᱧ, ᱠᱩᱥᱤᱜ ᱠᱟᱱᱟᱢ ᱥᱮ ᱵᱟᱝᱟ, ᱱᱚᱝᱠᱟ ᱜᱟᱞᱢᱟᱨᱟᱣ᱾ ᱥᱚᱢᱟᱡᱽ ᱨᱮ ᱱᱚᱝᱠᱟ ᱪᱷᱟᱹᱲ ᱢᱮᱱᱟᱜ ᱛᱟᱵᱚᱣᱟ᱾ ᱵᱟᱹᱲᱤᱡ ᱫᱚ ᱵᱟᱝ ᱠᱟᱱᱟ᱾ ᱵᱟᱝ ᱠᱟᱱᱟ᱾ ᱟᱫᱚ ᱮᱱᱠᱷᱟᱱ ᱩᱱᱤ ᱡᱟᱦᱟᱸᱭ ᱟᱹᱜᱩ ᱠᱮᱫᱮᱭᱟᱭ, ᱦᱟᱹᱱᱤ ᱡᱟᱦᱟᱸᱭ ᱟᱡ ᱦᱚᱯᱚᱱ ᱮᱨᱟ᱾ ᱟᱨ ᱱᱩᱭ ᱦᱚᱧᱦᱟᱨ ᱛᱮᱫ ᱦᱚᱯᱚᱱ᱾ ᱟᱪᱪᱷᱟ᱾ ᱟᱫᱚ ᱟᱹᱜᱩ ᱠᱮᱫᱮ ᱠᱷᱟᱱᱮ, ᱟᱫᱚ ᱜᱟᱛᱮ ᱠᱩᱲᱤ ᱠᱚ ᱞᱟᱹᱭ ᱠᱮᱜᱼᱟ ᱡᱮ ᱚᱱᱟ ᱟᱹᱛᱩ ᱨᱮᱱ ᱠᱚᱲᱟ ᱥᱟᱞᱟᱜ ᱜᱮ ᱦᱚᱯᱚᱱ ᱢᱟᱹᱭ ᱫᱚᱭ ᱪᱟᱞᱟᱣ ᱮᱱᱟ᱾ ᱟᱨ ᱩᱱᱤ ᱦᱚᱸᱭ ᱠᱩᱞᱤ ᱠᱮᱫᱮᱭᱟ, "ᱟᱞᱮᱭᱤᱡ ᱦᱚᱯᱚᱱ ᱢᱟᱹᱭ ᱫᱚ ᱚᱠᱟᱭᱮᱱᱟ ᱱᱟ?" ᱦᱮᱸ᱾ ᱚᱱᱮ ᱚᱸᱰᱮᱱ ᱠᱚᱲᱟ ᱥᱟᱞᱟᱜ ᱮ ᱪᱟᱞᱟᱣ ᱮᱱᱟ᱾ ᱥᱟᱹᱨᱤ ᱠᱟᱛᱷᱟ ᱠᱚ ᱞᱟᱹᱭ ᱠᱮᱜᱼᱟ᱾ ᱦᱮᱸ᱾ ᱟᱪᱪᱷᱟ, ᱟᱫᱚ ᱩᱱ ᱥᱚᱢᱚᱭ 20-30 ᱵᱚᱪᱷᱚᱨ ᱯᱚᱨᱮ ᱨᱮᱦᱚᱸ ᱛᱚ ᱩᱱᱤ ᱠᱩᱲᱤ ᱦᱚᱯᱚᱱ ᱫᱚ ᱩᱭᱦᱟᱹᱨ ᱫᱚ ᱢᱮᱱᱟᱜ ᱜᱮᱭᱟ ᱡᱮ ᱤᱧ ᱢᱟ ᱚᱱᱟ ᱟᱹᱛᱩ ᱨᱮᱜᱮ ᱤᱧ ᱡᱟᱶᱟᱭ ᱞᱮᱱ ᱫᱚ, ᱤᱫᱤ ᱞᱤᱫᱤᱧ ᱫᱚᱠᱚ, ᱚᱱᱟ ᱫᱚ ᱩᱭᱦᱟᱹᱨ ᱠᱟᱫ ᱜᱮᱭᱟ᱾ ᱦᱮᱸ᱾ ᱟᱫᱚ ᱚᱱᱮ ᱩᱱ ᱥᱚᱢᱚᱭ ᱟᱫᱚ ᱵᱟᱯᱞᱟ ᱴᱟᱯᱞᱟ ᱦᱩᱭ ᱠᱟᱛᱮ ᱟᱫᱚ ᱢᱩᱪᱟᱹᱫ ᱨᱮ ᱵᱟᱞᱟᱭ ᱧᱮᱯᱮᱞ ᱫᱚ ᱦᱩᱭᱩᱜ ᱛᱟᱵᱚᱣᱟ᱾ ᱦᱩᱭᱩᱜ ᱜᱮᱭᱟ, ᱦᱩᱭᱩᱜ ᱜᱮᱭᱟ᱾ ᱟᱫᱚ ᱦᱮᱡ ᱮᱱᱟ ᱠᱚ ᱵᱟᱞᱟᱭ ᱧᱮᱯᱮᱞ, ᱟᱫᱚᱭ ᱩᱭᱦᱟᱹᱨ ᱟᱹᱪᱩᱨᱮᱜᱼᱟ, ᱚᱱᱟ ᱚᱠᱟ ᱚᱲᱟᱜ ᱠᱚ ᱟᱹᱜᱩ ᱠᱟᱫᱟ ᱛᱟᱦᱞᱮ? ᱟᱫᱚ ᱩᱱᱤ ᱢᱟ ᱠᱩᱞᱦᱤ ᱢᱟ ᱩᱭᱦᱟᱹᱨ, ᱦᱮᱸ, ᱱᱚᱣᱟ ᱠᱩᱞᱦᱤ ᱠᱚᱫᱚ ᱤᱱᱠᱟᱹ ᱜᱮ ᱢᱮᱱᱟᱜᱼᱟ, ᱵᱟᱝ ᱯᱚᱨᱤᱵᱚᱨᱛᱚᱱ ᱟᱠᱟᱱᱟ, ᱦᱮᱸ, ᱩᱭᱦᱟᱹᱨᱮᱫ ᱜᱮᱭᱟ᱾ ᱟᱫᱚ ᱩᱱ ᱥᱚᱢᱚᱭ ᱩᱫᱩᱜ ᱟᱭ ᱠᱟᱱᱟ ᱠᱚ, ᱦᱟᱱᱮ ᱦᱟᱱᱟ ᱚᱲᱟᱜ᱾ ᱦᱮᱸ᱾ ᱟᱫᱚᱭ ᱞᱟᱹᱭᱮᱜᱼᱟ, "ᱩᱦᱩᱸ, ᱩᱦᱩᱸ, ᱤᱧ ᱛᱚ ᱟᱫᱚ ᱚᱸᱰᱮ ᱫᱚ ᱵᱟᱹᱧ ᱪᱟᱞᱟᱜᱼᱟ, ᱚᱱᱟ ᱫᱚ ᱟᱞᱮ ᱚᱲᱟᱜ ᱜᱮ ᱛᱚ ᱛᱟᱦᱮᱸ ᱠᱟᱱᱟ᱾" ᱟᱞᱮ ᱚᱲᱟᱜ ᱜᱮ ᱛᱟᱦᱮᱸ ᱠᱟᱱᱟ᱾ ᱦᱮᱸ᱾ ᱟᱫᱚ ᱚᱸᱰᱮ ᱠᱷᱚᱱ ᱠᱚ ᱨᱩᱣᱟᱹᱲ ᱮᱱᱟ᱾ ᱦᱮᱸ᱾ ᱟᱫᱚ ᱨᱩᱣᱟᱹᱲ ᱮᱱ ᱠᱷᱟᱱ ᱠᱚ ᱛᱟᱦᱞᱮ ᱢᱟᱦᱟ ᱢᱩᱥᱠᱤᱞ, ᱦᱮᱸ᱾ ᱚᱱᱟ ᱱᱮᱰᱟ ᱜᱚᱰᱟ ᱫᱤᱱ ᱢᱟ ᱪᱟᱵᱟᱭᱮᱱ ᱛᱟᱠᱚᱣᱟ᱾ ᱟᱫᱚ ᱚᱱᱮ ᱩᱱ ᱥᱚᱢᱚᱭ ᱠᱚ ᱩᱭᱦᱟᱹᱨ ᱠᱮᱜᱼᱟ ᱡᱮ ᱵᱟᱝᱟ, ᱛᱟᱦᱞᱮ ᱚᱲᱟᱜ ᱫᱚ ᱵᱮᱱᱟᱣ ᱟᱹᱨᱩ ᱦᱩᱭᱩᱜᱼᱟ᱾ ᱦᱮᱸ᱾ ᱦᱮᱸ, ᱮᱱᱠᱷᱟᱱ ᱵᱟᱭ ᱴᱷᱤᱠᱟᱹ ᱫᱟᱲᱮᱭᱟᱜᱼᱟ᱾ ᱦᱮᱸ᱾ ᱟᱫᱚ ᱚᱱᱮ ᱚᱱᱟ ᱞᱮᱠᱟ ᱛᱮᱜᱮ ᱵᱟᱯᱫᱷᱚᱱ, ᱵᱟᱯᱞᱟ ᱢᱟᱲᱟᱝ, ᱵᱷᱟᱸᱰᱟᱱ ᱢᱟᱲᱟᱝ ᱟᱵᱚ ᱫᱚ ᱚᱲᱟᱜ ᱫᱚᱵᱚ ᱵᱮᱱᱟᱣ ᱟᱹᱨᱩᱭᱟ᱾ ᱦᱮᱸ, ᱦᱮᱸ, ᱚᱱᱟ ᱴᱩᱭ ᱨᱮᱦᱚᱸ ᱵᱚ ᱢᱩᱲᱭᱟᱹᱣᱟ, ᱦᱮᱸ, ᱚᱱᱟ ᱫᱚ ᱟᱹᱨᱩ ᱞᱟᱹᱜᱤᱫ ᱛᱮ᱾ ᱦᱮᱸ᱾ ᱟᱫᱚ ᱮᱱᱠᱷᱟᱱ ᱚᱱᱠᱟ ᱠᱚ ᱟᱹᱨᱩ ᱠᱮᱫ ᱠᱷᱟᱱ ᱫᱚ ᱟᱫᱚ ᱛᱟᱨᱯᱚᱨ ᱠᱚ ᱧᱮᱯᱮᱞ ᱮᱱᱟ᱾ ᱦᱮᱸ᱾ ᱟᱫᱚ ᱧᱮᱯᱮᱞ ᱮᱱ ᱠᱷᱟᱱ ᱠᱚ ᱩᱱᱤ ᱢᱟ ᱦᱮᱡ ᱠᱟᱛᱮ ᱧᱮᱞᱮ ᱠᱟᱱᱟᱭ, "ᱩᱦᱩᱸ, ᱱᱩᱭ ᱛᱚ ᱦᱚᱧᱦᱟᱨᱤᱧ ᱠᱟᱱᱟ᱾" ᱥᱮᱫᱟᱭ᱾ ᱟᱨ ᱱᱩᱭ ᱦᱚᱸᱭ ᱠᱩᱞᱤ ᱧᱮᱧᱟᱢᱮ ᱠᱟᱱᱟᱭ, "ᱤᱭᱟᱹ, ᱱᱩᱭ ᱵᱚᱠᱚᱧ ᱵᱟᱹᱦᱩ ᱠᱟᱱᱟᱭ᱾" ᱵᱚᱠᱚᱧ ᱵᱟᱹᱦᱩ ᱠᱟᱱᱟᱭ᱾ ᱢᱟᱦᱟ ᱢᱩᱥᱠᱤᱞ᱾ ᱟᱫᱚ ᱚᱱᱮ ᱩᱱ ᱥᱚᱢᱚᱭ ᱜᱮ ᱟᱫᱚ ᱱᱟᱦᱟᱜ ᱩᱱᱤ ᱫᱚ ᱟᱫᱚ ᱵᱟᱭ ᱡᱚᱴᱮᱫ ᱟᱠᱟᱱᱟ, ᱦᱮᱸ᱾ ᱵᱚᱠᱚᱛ ᱵᱟᱹᱦᱩ ᱠᱟᱱ ᱫᱚᱭ᱾ ᱦᱮᱸ, ᱦᱮᱸ᱾ ᱦᱮᱸ, ᱟᱨ ᱱᱩᱭ ᱦᱚᱸ ᱧᱮᱞᱮ ᱠᱟᱱᱟ, ᱤᱧ ᱫᱚ ᱢᱟ ᱦᱚᱧᱦᱟᱨᱤᱧ ᱠᱟᱱᱟᱭ᱾ ᱦᱮᱸ᱾ ᱟᱫᱚ ᱚᱱᱮ ᱡᱮ ᱱᱟᱦᱟᱜ ᱩᱱᱠᱩ ᱫᱚᱠᱚ ᱢᱤᱫ ᱚᱲᱟᱜ ᱠᱚ ᱦᱩᱭᱱᱟ᱾ ᱦᱮᱸ᱾ ᱢᱟᱱᱮ ᱩᱱᱤ ᱢᱟ ᱵᱚᱠᱚᱛ ᱠᱩᱲᱤ ᱵᱟᱹᱦᱩ, ᱵᱚᱠᱚᱛ ᱵᱟᱹᱦᱩ ᱠᱟᱱᱟᱭ, ᱦᱮᱸ᱾ ᱟᱨ ᱱᱩᱭ ᱦᱚᱸ ᱦᱚᱧᱦᱟᱨ ᱛᱮᱫ ᱠᱟᱱᱟᱭ᱾ ᱟᱫᱚ ᱚᱱᱮ ᱚᱱᱟ ᱡᱮ ᱟᱵᱚ ᱫᱚ ᱢᱤᱫᱴᱟᱝ ᱚᱲᱟᱜ ᱦᱚᱲ ᱠᱟᱱᱟ ᱵᱚ, ᱟᱵᱚ ᱠᱟᱱᱟ ᱵᱚ᱾ ᱟᱫᱚ ᱚᱱᱮ ᱚᱱᱟ ᱠᱷᱚᱱᱟᱜ ᱜᱮ ᱟᱫᱚ ᱟᱹᱵᱤᱱ ᱦᱚᱸ ᱵᱟᱠᱚ ᱨᱚᱲ ᱞᱮᱭᱟ, ᱤᱧ ᱟᱞᱟᱝ ᱦᱚᱸ ᱵᱟᱠᱚ ᱨᱚᱲ ᱞᱮᱭᱟ, ᱟᱫᱚ ᱠᱚ ᱟᱵᱚ ᱢᱟᱱᱮ ᱢᱤᱫ ᱚᱲᱟᱜ ᱦᱚᱲ ᱠᱟᱱᱟ ᱵᱚ᱾ ᱟᱫᱚ ᱚᱱᱟ ᱩᱱ ᱠᱷᱚᱱᱟᱜ ᱜᱮ ᱚᱱᱟ ᱟᱵᱚ ᱥᱟᱹᱜᱟᱹᱭ ᱫᱚ ᱦᱮᱡ ᱮᱱ ᱛᱟᱵᱚᱣᱟ᱾ ᱟᱪᱪᱷᱟ, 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 ᱟᱹᱰᱤ ᱨᱟᱹᱥᱠᱟᱹ ᱨᱮᱱᱟᱜ ᱠᱟᱛᱷᱟ, ᱟᱹᱰᱤ ᱱᱟᱯᱟᱭ ᱠᱟᱛᱷᱟ᱾ ᱛᱟᱦᱚᱞᱮ ᱫᱚ ᱚᱸᱰᱮ ᱠᱷᱚᱱ ᱜᱮ ᱟᱵᱚᱣᱟᱜ ᱠᱟᱛᱷᱟ ᱫᱚ ᱦᱮᱡ ᱟᱠᱟᱱᱟ᱾ ᱦᱮᱡ ᱟᱠᱟᱱ ᱛᱟᱵᱚᱣᱟ᱾ ᱟᱪᱪᱷᱟ, ᱛᱟᱦᱚᱞᱮ ᱟᱫᱚ ᱦᱟᱸᱜ ᱚᱠᱛᱚ ᱠᱚᱫᱚ ᱠᱚᱢ ᱜᱮᱭᱟ᱾ ᱟᱫᱚ ᱟᱨ ᱢᱤᱫᱴᱮᱱ ᱛᱟᱦᱚᱞᱮ ᱱᱚᱣᱟᱴᱟᱜ ᱞᱟᱹᱭ ᱢᱮ, ᱛᱟᱦᱚᱞᱮ ᱵᱤᱱ᱾ ᱦᱮᱸ᱾ ᱡᱩᱫᱤ ᱦᱟᱸᱜ ᱟᱹᱵᱤᱱ ᱵᱟᱨ ᱦᱚᱲ ᱵᱤᱱ ᱪᱟᱞᱟᱜ ᱠᱟᱱᱟ, ᱛᱟᱦᱚᱞᱮᱧ ᱠᱩᱞᱤ ᱵᱤᱱᱟ, "ᱦᱚᱯᱚᱱ ᱵᱟ, ᱚᱠᱟ ᱛᱮᱵᱤᱱ ᱪᱟᱞᱟᱜᱼᱟ?" ᱛᱟᱛᱮ ᱦᱚᱭᱛᱳ ᱤᱧᱤᱡ ᱵᱚᱭᱦᱟ ᱛᱟᱹᱵᱤᱱ ᱠᱤᱝᱵᱟ ᱤᱧ ᱦᱚᱯᱚᱱ ᱟᱭᱳ ᱛᱟᱹᱵᱤᱱ, ᱡᱟᱦᱟᱸᱭ ᱜᱮ᱾ ᱠᱤᱱᱛᱩ ᱚᱱᱮ ᱡᱟᱦᱟᱸ ᱦᱟᱸᱜ ᱟᱡᱷᱱᱟᱨᱮᱭᱟ, ᱵᱚᱠᱚᱛ ᱵᱟᱹᱦᱩ ᱥᱮ ᱠᱤᱢᱤᱱ ᱠᱚ, ᱚᱸᱰᱮ ᱫᱚ ᱢᱤᱫ ᱦᱚᱲ ᱨᱮᱦᱚᱸ ᱢᱮᱛᱟᱭ ᱠᱟᱱᱟᱢ, "ᱦᱮᱸ ᱜᱳ, ᱚᱠᱟ ᱛᱮᱵᱤᱱ ᱪᱟᱞᱟᱜ ᱠᱟᱱᱟ?" ᱚᱱᱟ ᱵᱤᱱ ᱠᱟᱛᱷᱟ ᱫᱚ ᱚᱠᱟ ᱞᱮᱠᱟᱛᱮ ᱦᱮᱡ ᱮᱱᱟ? ᱟᱫᱚ ᱱᱚᱜᱼᱚ ᱱᱚᱰᱮ ᱫᱚ ᱡᱟᱦᱟᱸ ᱟᱡᱷᱱᱟᱨ ᱛᱮᱫ ᱦᱚᱸ ᱵᱚᱠᱚᱛ ᱠᱩᱲᱤ ᱡᱟᱶᱟᱭ ᱫᱚ ᱵᱤᱱᱮ ᱢᱮᱛᱟᱭ ᱠᱟᱱᱟ, ᱦᱟᱱᱦᱟᱨ ᱦᱚᱧᱦᱟᱨ ᱦᱚᱸ ᱱᱩᱠᱤᱱ ᱦᱚᱸ ᱵᱤᱱ ᱵᱚ ᱢᱮᱛᱟ ᱠᱤᱱ ᱠᱟᱱᱟ, ᱦᱳᱭ, ᱦᱳᱭ᱾ ᱮᱵᱚᱝ ᱠᱤᱢᱤᱱ ᱠᱚᱦᱚᱸ ᱵᱤᱱ ᱵᱚ ᱢᱮᱛᱟ ᱠᱤᱱ ᱠᱟᱱᱟ᱾ ᱦᱮᱸ᱾ ᱛᱚᱵᱮ ᱮᱴᱟᱜ ᱡᱟᱭᱜᱟ ᱨᱮᱫᱚ ᱵᱤᱱ ᱫᱚ ᱵᱟᱵᱚ ᱢᱮᱥᱟᱭᱮᱜᱼᱟ᱾ ᱮᱴᱟᱜ ᱡᱟᱭᱜᱟ ᱨᱮᱵᱚᱱ ᱢᱮᱥᱟᱭᱮᱫᱟ ᱵᱚᱱ, ᱚᱸᱰᱮ ᱫᱚ ᱡᱩᱫᱤ ᱵᱟᱨ ᱦᱚᱲ ᱠᱟᱱ ᱠᱤᱱ, ᱚᱸᱰᱮ ᱵᱚᱱ ᱢᱮᱥᱟᱭᱟ᱾ ᱦᱳᱭ, ᱦᱳᱭ᱾ ᱵᱟᱨ ᱦᱚᱲ ᱠᱟᱱ ᱠᱤᱱ᱾ ᱚᱸᱰᱮ ᱫᱚ ᱤᱧ ᱟᱞᱟᱝ ᱟᱵᱚ ᱴᱷᱮᱱ ᱦᱮᱡ ᱟᱠᱟᱱᱟ᱾ ᱦᱳᱭ, ᱦᱳᱭ᱾ ᱟᱨ ᱢᱤᱫ ᱦᱚᱲ ᱠᱷᱟᱱᱮ ᱚᱸᱰᱮ ᱫᱚ ᱵᱤᱱ ᱫᱚ ᱚᱦᱚᱢ ᱞᱟᱹᱭ ᱠᱮᱭᱟ᱾ ᱵᱟᱝᱟ᱾ ᱦᱮᱸ᱾ ᱟᱫᱚ ᱚᱱᱮ ᱚᱸᱰᱮ ᱫᱚ ᱱᱟᱦᱟᱜ ᱡᱟᱦᱟᱸ ᱦᱚᱧᱦᱟᱨ ᱛᱮᱫ ᱟᱨ ᱵᱚᱠᱚᱛ ᱠᱩᱲᱤ ᱡᱟᱶᱟᱭ ᱟᱨ ᱟᱡᱷᱱᱟᱨ ᱛᱮᱫ᱾ ᱦᱮᱸ᱾ ᱟᱫᱚ ᱚᱱᱟ ᱫᱚ ᱱᱟᱦᱟᱜ ᱱᱚᱜᱼᱚ ᱱᱚᱝᱠᱟ ᱠᱷᱚᱱ ᱦᱩᱭᱮᱱ ᱛᱟᱵᱚᱣᱟ᱾ ᱟᱵᱚ ᱫᱚ ᱧᱮᱞ ᱧᱮᱯᱮᱞ ᱥᱟᱨ ᱥᱟᱹᱜᱩᱱ ᱠᱟᱛᱮ ᱵᱟᱹᱦᱩ ᱡᱟᱶᱟᱭᱚᱜᱼᱟ᱾ ᱚᱱᱟ ᱫᱚ ᱥᱮᱨᱣᱟ ᱠᱟᱱ ᱛᱟᱵᱚᱣᱟ᱾ ᱟᱫᱚ ᱩᱱᱤ ᱡᱟᱦᱟᱸᱭ ᱱᱟ ᱟᱡᱷᱱᱟᱨ ᱛᱮᱫ ᱮ ᱦᱩᱭᱩᱜ ᱠᱟᱱ ᱫᱚ, ᱟᱫᱚ ᱩᱱᱤ ᱥᱟᱞᱟᱜ ᱜᱮ ᱵᱟᱹᱵᱩ ᱫᱚᱭ ᱧᱮᱯᱮᱞ ᱞᱮᱱ ᱛᱟᱦᱮᱸ ᱠᱟᱱᱟ᱾ ᱟᱪᱪᱷᱟ, ᱟᱪᱪᱷᱟ᱾ ᱢᱟᱱᱮ ᱧᱮᱞ ᱧᱮᱯᱮᱞ ᱢᱮᱱᱟᱜ ᱛᱟᱵᱚᱣᱟ ᱛᱚ᱾ ᱢᱟᱱᱮ ᱵᱟᱨᱭᱟ ᱠᱤᱱ ᱠᱩᱲᱤ ᱠᱷᱟᱱ ᱢᱟᱨᱟᱝ ᱠᱩᱲᱤ ᱥᱟᱞᱟᱜ ᱧᱮᱯᱮᱞ ᱟᱠᱟᱱᱟ, ᱦᱩᱰᱤᱧ ᱠᱩᱲᱤ ᱥᱟᱞᱟᱜ ᱫᱚ ᱵᱟᱝ᱾ ᱵᱟᱝ᱾ ᱦᱮᱸ᱾ ᱟᱫᱚ ᱩᱱᱤ ᱢᱟᱨᱟᱝ ᱠᱩᱲᱤ ᱥᱟᱞᱟᱜ ᱮ ᱧᱮᱯᱮᱞ ᱟᱠᱟᱱ ᱠᱟᱱᱟ᱾ ᱟᱫᱚ ᱟᱵᱚ ᱫᱚ ᱱᱟᱦᱟᱜ ᱧᱮᱯᱮᱞ ᱵᱟᱲᱟ ᱠᱟᱛᱮ ᱠᱩᱥᱤ ᱠᱩᱥᱟᱹᱞ ᱥᱟᱨ ᱥᱟᱹᱜᱩᱱ ᱡᱚᱢ ᱧᱩ ᱡᱚᱛᱚ ᱠᱚ ᱦᱩᱭᱱᱟ᱾ ᱵᱟᱯᱞᱟ ᱦᱚᱸᱠᱚ ᱫᱤᱱ ᱟᱠᱟᱫᱟ ᱦᱚᱭᱛᱳ᱾ ᱫᱤᱱ ᱟᱠᱟᱫᱟ ᱠᱚ, ᱯᱷᱟᱹᱜᱩᱱ ᱵᱚᱸᱜᱟ ᱵᱟᱝᱠᱷᱟᱱ ᱵᱟᱝ ᱜᱟᱱᱚᱜ ᱠᱟᱱ ᱛᱟᱵᱚᱣᱟ᱾ ᱦᱮᱸ᱾ ᱟᱫᱚ ᱤᱱᱟᱹ ᱚᱠᱛᱚ ᱨᱮ ᱱᱟᱦᱟᱜ ᱟᱫᱚ ᱯᱟᱴᱟᱵᱤᱸᱫᱟᱹ ᱯᱟᱛᱟ ᱦᱩᱭᱩᱜ ᱠᱟᱱᱟ, ᱦᱮᱸ᱾ ᱥᱮ ᱪᱟᱠᱚᱞᱛᱟᱹᱲᱤ ᱪᱷᱟᱛᱟ᱾ ᱦᱮᱸ᱾ ᱟᱫᱚ ᱜᱟᱛᱮ ᱚᱨᱟ ᱩᱨᱤ ᱱᱟᱦᱟᱜ ᱦᱟᱹᱱᱤ ᱢᱟᱹᱭ ᱫᱚ ᱦᱟᱸᱜ ᱵᱟᱭ ᱪᱟᱞᱟᱜ ᱠᱟᱱᱟ ᱯᱟᱛᱟ ᱧᱮᱞ ᱠᱚᱫᱚ ᱩᱱᱤ ᱫᱚ ᱵᱟᱫᱷᱟ ᱟᱠᱟᱫ ᱫᱮᱭᱟ᱾ ᱥᱩᱱᱩᱢ ᱥᱟᱥᱟᱝ ᱠᱮᱫᱟ ᱠᱚ ᱦᱟᱸᱜ᱾ ᱦᱳᱭ, ᱥᱩᱱᱩᱢ ᱥᱟᱥᱟᱝ ᱠᱮᱫᱟ ᱠᱚ᱾ ᱦᱮᱸ᱾ ᱟᱨ ᱵᱟᱹᱵᱩ ᱫᱚ ᱦᱟᱸᱜ ᱪᱷᱟᱹᱲ ᱜᱮᱭᱟ᱾ ᱠᱚᱲᱟ ᱜᱤᱫᱽᱨᱟᱹ ᱫᱚᱭ ᱪᱟᱞᱟᱜᱼᱟ ᱦᱮᱸ᱾ ᱦᱟᱸᱜ᱾ ᱦᱮᱸ᱾ ᱟᱫᱚ ᱮᱱᱠᱷᱟᱱ ᱚᱸᱰᱮ ᱠᱚ ᱪᱟᱞᱟᱣ ᱟᱠᱟᱱ ᱠᱷᱟᱱ ᱠᱚ, ᱟᱫᱚ ᱦᱟᱹᱱᱤ ᱡᱟᱦᱟᱸᱭ ᱠᱚ ᱧᱮᱞ ᱟᱠᱟᱫᱮᱭᱟ, ᱩᱱᱤ ᱵᱚᱠᱚᱛ ᱠᱩᱲᱤ, ᱢᱟᱱᱮ, ᱟᱵᱚ ᱫᱚ ᱵᱷᱟᱹᱜᱤ ᱠᱚᱵᱚ ᱧᱮᱞ ᱠᱚᱣᱟ ᱛᱚ, ᱦᱮᱸ, ᱵᱟᱪᱷᱟᱣ ᱠᱚᱣᱟ ᱵᱚ᱾ ᱦᱮᱸ᱾ ᱟᱫᱚ ᱟᱡ ᱫᱚᱭ ᱡᱟᱦᱟᱸ ᱞᱮᱠᱟ ᱵᱚᱸᱜᱟ ᱠᱩᱲᱤ ᱞᱮᱠᱟᱭ ᱧᱮᱞᱚᱜ ᱠᱟᱱᱟ, ᱪᱮᱦᱨᱟ ᱦᱚᱸᱭ ᱪᱚᱨᱚᱠᱟᱭ᱾ ᱦᱮᱸ᱾ ᱟᱫᱚ ᱵᱚᱠᱚᱛ ᱠᱩᱲᱤ ᱦᱚᱸ ᱚᱱᱠᱟᱱ ᱜᱮᱭᱟᱭ᱾ ᱚᱱᱠᱟᱱ ᱜᱮᱭᱟᱭ᱾ ᱟᱫᱚ ᱚᱱᱟ ᱯᱟᱴᱟᱵᱤᱸᱫᱟᱹ ᱥᱮ ᱪᱟᱠᱚᱞᱛᱟᱹᱲᱤ ᱪᱷᱟᱛᱟ ᱨᱮ ᱩᱱᱤ ᱫᱚᱭ ᱪᱟᱞᱟᱣ ᱟᱠᱟᱱᱟ᱾ ᱟᱫᱚ ᱩᱱᱠᱩ ᱜᱟᱛᱮ ᱠᱩᱲᱤ ᱠᱚ ᱢᱮᱛᱟᱭ ᱠᱟᱱᱟ, "ᱮ, ᱱᱩᱭ ᱫᱚ ᱤᱧ ᱛᱮᱧᱟᱝ ᱠᱟᱱᱟᱭ, ᱱᱩᱭ ᱫᱚ ᱤᱧ ᱛᱮᱧᱟᱝ᱾ ᱦᱮᱸ᱾ ᱮᱱᱟᱭ, ᱱᱩᱭ ᱫᱚ ᱤᱧ ᱛᱮᱧᱟᱝ᱾ ᱦᱮᱸ᱾ ᱞᱟᱹᱰᱩ ᱠᱚ ᱮᱢᱮ ᱫᱚ᱾" ᱦᱮᱸ᱾ ᱟᱫᱚ ᱩᱱᱤ ᱫᱚ ᱢᱮᱛᱟᱭ ᱠᱟᱱᱟᱭ, "ᱮ ᱛᱮᱧᱟᱝ, ᱫᱮ ᱞᱟᱹᱰᱩ᱾" ᱦᱮᱸ᱾ ᱟᱫᱚ ᱩᱱᱠᱩ ᱜᱟᱛᱮ ᱠᱚᱲᱟ ᱠᱚ, ᱠᱚᱲᱟ ᱯᱟᱦᱴᱟ ᱠᱚ ᱛᱮᱠᱚ ᱞᱟᱹᱭᱮᱜᱼᱟ, ᱦᱮᱸ᱾ "ᱚᱠᱚᱭ ᱠᱟᱱᱟᱭ, ᱚᱠᱚᱭ ᱠᱟᱱᱟᱭ?" "ᱭᱟ, ᱱᱩᱭ ᱫᱚ ᱭᱟ, ᱵᱟᱹᱦᱩ ᱠᱷᱚᱱᱟᱜ ᱵᱚᱠᱚᱛ ᱠᱩᱲᱤ ᱠᱟᱱᱟᱭ᱾" ᱦᱮᱸ᱾ ᱟᱫᱚ ᱮᱱᱠᱷᱟᱱ ᱩᱱᱠᱩ ᱢᱟᱠᱚ ᱛᱟᱠ ᱠᱚ ᱧᱟᱢ ᱠᱮᱫ ᱥᱟᱸᱜᱟᱛ ᱠᱩᱲᱤ᱾ ᱦᱮᱸ᱾ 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 ᱟᱫᱚ ᱚᱱᱠᱟ ᱛᱷᱩᱛᱤ ᱢᱩᱛᱤ ᱛᱮ ᱟᱫᱚ ᱠᱚ ᱩᱱᱠᱩ ᱞᱮ, "ᱮᱭᱟ, ᱛᱤᱥ ᱪᱚ ᱯᱷᱟᱹᱜᱩᱱ ᱵᱚᱸᱜᱟ ᱫᱚ ᱥᱮᱴᱮᱨᱚᱜᱼᱟ᱾ ᱦᱮᱸ᱾ ᱱᱩᱭ ᱛᱮᱦᱮᱧ ᱵᱚ ᱤᱫᱤᱭᱮᱭᱟ, ᱭᱟ, ᱱᱩᱭ ᱜᱮ ᱪᱮᱦᱨᱟ ᱜᱮᱭᱟᱭ ᱛᱚ᱾ ᱦᱮᱸ᱾ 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 ᱮᱭᱟ, ᱟᱡ ᱫᱚᱭ ᱵᱟᱠᱷᱟᱱ ᱟᱹᱜᱩᱭ ᱠᱟᱱ ᱛᱟᱦᱮᱸ ᱠᱟᱱᱟ, ᱵᱚᱠᱚᱛ ᱠᱩᱲᱤ ᱵᱚ ᱤᱫᱤᱭᱮᱭᱟ᱾" ᱦᱮᱸ᱾ ᱟᱫᱚ ᱩᱱᱠᱩ ᱫᱚ, ᱟᱫᱚ ᱚᱸᱰᱮ ᱠᱷᱚᱱ ᱠᱚ ᱩᱱᱤ ᱫᱚᱠᱚ ᱟᱹᱜᱩ ᱠᱮᱫᱮᱭᱟ᱾ ᱦᱮᱸ᱾ ᱟᱹᱜᱩ ᱠᱮᱫᱮ ᱠᱷᱟᱱ ᱠᱚ, ᱟᱫᱚ ᱦᱟᱱᱮ ᱩᱱᱠᱩ ᱢᱟᱠᱚ ᱛᱮᱭᱟᱨ ᱴᱷᱤᱠ ᱠᱟᱱ ᱜᱮᱭᱟ ᱱᱟ, ᱦᱟᱱᱟ ᱱᱟᱣᱟ ᱢᱟ᱾ ᱦᱮᱸ᱾ ᱟᱫᱚ ᱠᱚ ᱵᱟᱯᱞᱟ ᱠᱮᱫ ᱠᱤᱱᱟ᱾ ᱟᱫᱚ ᱵᱟᱯᱞᱟ ᱯᱚᱨᱮ ᱡᱚᱠᱷᱚᱱ ᱤᱫᱤ ᱨᱩᱣᱟᱹᱲ ᱟᱹᱜᱩ ᱨᱩᱣᱟᱹᱲ ᱦᱩᱭᱩᱜ ᱫᱚ, ᱟᱫᱚ ᱩᱱ ᱥᱚᱢᱚᱭ ᱱᱟᱦᱟᱜ ᱡᱚᱛᱚ ᱫᱤᱥᱚᱢ ᱯᱮᱲᱟ ᱠᱚ ᱱᱮᱣᱛᱟ ᱟᱠᱟᱫ ᱠᱚᱣᱟ᱾ ᱦᱮᱸ᱾ ᱟᱹᱛᱩ ᱦᱚᱲ ᱠᱚ ᱡᱟᱣᱨᱟ ᱟᱠᱟᱱᱟ᱾ ᱦᱮᱸ᱾ ᱟᱨ ᱩᱱᱤ ᱡᱟᱦᱟᱸᱭ ᱦᱟᱱᱟ, ᱢᱟᱱᱮ, ᱟᱹᱜᱩᱭ ᱠᱟᱱ ᱛᱟᱦᱮᱸ ᱠᱟᱱ ᱫᱚᱭ, ᱦᱮᱸ, ᱛᱟᱲᱟᱢ ᱜᱟᱹᱰᱤ ᱛᱟᱦᱮᱸᱭᱮᱱᱟ᱾ ᱛᱟᱲᱟᱢ ᱜᱟᱹᱰᱤᱭᱮᱱᱟᱭ ᱩᱱᱤ ᱫᱚ᱾ ᱦᱮᱸ᱾ ᱦᱮᱸ, ᱰᱷᱩᱞᱟᱹ ᱴᱩᱴᱩᱨ ᱨᱮ ᱛᱟᱦᱮᱸᱭᱮᱱᱟᱭ᱾ ᱦᱮᱸ᱾ ᱦᱮᱸ, ᱟᱫᱚ ᱚᱱᱮ ᱩᱱ ᱥᱚᱢᱚᱭ ᱟᱫᱚ ᱩᱱᱤ ᱫᱚ ᱜᱚᱰ ᱡᱚᱦᱟᱨ ᱟᱛᱟᱝ ᱫᱚ ᱮᱠᱫᱚᱢ ᱵᱟᱭ ᱚᱰᱚᱠᱚᱜ ᱠᱟᱱᱟ᱾ ᱵᱮᱡᱟᱨ ᱟᱠᱟᱱᱟᱭ᱾ ᱵᱮᱡᱟᱨ ᱟᱠᱟᱱᱟᱭ, ᱨᱟᱹᱜᱤ ᱟᱠᱟᱱᱟᱭ, ᱮᱫᱨᱮ ᱟᱠᱟᱱᱟᱭ ᱟᱹᱰᱤ ᱨᱚᱠᱚᱢ᱾ ᱦᱮᱸ, ᱚᱱᱟ ᱫᱚ ᱞᱟᱹᱭ ᱛᱮ ᱢᱩᱪᱟᱹᱫ ᱫᱚ ᱵᱟᱹᱱᱩᱜᱼᱟ᱾ ᱦᱮᱸ᱾ ᱦᱮᱸ᱾ ᱟᱫᱚ ᱚᱱᱮ ᱩᱱ ᱚᱠᱛᱚ ᱡᱚᱛᱚ ᱠᱚ ᱵᱩᱡᱷᱟᱹᱣᱮ ᱠᱟᱱᱟ᱾ ᱦᱮᱸ᱾ ᱟᱡ ᱨᱮᱱ ᱟᱭᱳ ᱵᱟᱵᱟ, ᱯᱮᱲᱟ ᱠᱚ, ᱢᱟᱢᱟ ᱠᱚ, ᱢᱟᱹᱢᱤ ᱠᱚ, ᱦᱮᱸ᱾ ᱡᱟᱦᱟᱸ ᱛᱤᱱ ᱨᱮᱦᱚᱸ ᱵᱟᱭ ᱵᱩᱡᱷᱟᱹᱜᱼᱟ᱾ ᱛᱤᱨᱮ ᱟᱛᱳ ᱨᱤᱱᱤᱡ ᱢᱟᱹᱡᱷᱤ ᱵᱟᱵᱟ ᱢᱮᱛᱟᱭ ᱠᱟᱱᱟ, "ᱮ ᱵᱩᱰᱷᱤ, ᱮ ᱵᱤᱴᱤ, ᱪᱤᱠᱟᱹᱭᱟᱢ? ᱮᱠᱷᱚᱱ ᱟᱢᱮ ᱤᱫᱤ ᱢᱮᱭᱟ ᱢᱮᱱᱛᱮ ᱟᱯᱮ ᱚᱲᱟᱜ ᱨᱮᱜᱮ ᱵᱚᱠᱚᱢ ᱠᱩᱲᱤ ᱠᱚᱫᱚ ᱤᱫᱤ ᱟᱠᱟᱫ ᱫᱮᱭᱟ᱾ ᱦᱮᱸ᱾ ᱮ ᱢᱟᱹᱭ, ᱟᱢᱟᱜ ᱯᱟᱣᱱᱟ ᱫᱚ ᱤᱧᱤᱧ ᱟᱹᱫᱟᱹᱭ ᱠᱟᱛᱟᱢᱟ, ᱮᱱᱦᱚᱸ ᱫᱮᱞᱟ ᱵᱟᱵᱟ, ᱫᱤᱥᱚᱢ ᱦᱚᱲ ᱥᱟᱢᱟᱝ ᱨᱮ ᱡᱚᱦᱟᱨ ᱫᱚ ᱟᱛᱟᱝ ᱛᱟᱭ ᱢᱮ᱾" ᱦᱮᱸ᱾ ᱟᱫᱚ ᱩᱱᱤ ᱫᱚ ᱚᱱᱟ ᱰᱷᱩᱞᱟᱹ ᱞᱟᱛᱟᱨ ᱨᱮᱜᱮ ᱵᱚᱞᱚ ᱟᱠᱟᱱᱟᱭ᱾ ᱦᱮᱸ᱾ ᱦᱮᱸ, ᱩᱥᱟᱹᱫ ᱠᱟᱛᱮ᱾ ᱦᱮᱸ᱾ ᱟᱫᱚ ᱚᱱᱮ ᱱᱟᱦᱟᱜ ᱚᱰᱚᱠᱮᱱ ᱛᱮ ᱮᱴᱟᱜ ᱥᱮᱫ ᱮ ᱠᱚᱭᱚᱜ ᱠᱮᱫ ᱛᱮ ᱟᱫᱚ ᱢᱤᱫ ᱛᱤ ᱛᱮ ᱡᱚᱦᱟᱨ ᱫᱚ ᱟᱛᱟᱝ ᱠᱮᱫ ᱛᱮ ᱚᱸᱰᱮ ᱜᱮ ᱩᱵ ᱨᱩᱣᱟᱹᱲ ᱠᱟᱫᱟᱭ᱾ ᱢᱟᱱᱮ ᱚᱱᱟ ᱫᱚ ᱮᱫᱽᱨᱮ ᱛᱮ ᱵᱮᱡᱟᱨ ᱛᱮ᱾ ᱢᱟᱱᱮ ᱢᱟᱹᱡᱷᱤᱭᱟᱜ ᱠᱟᱛᱷᱟ ᱦᱚᱸ ᱵᱟᱭ ᱜᱤᱰᱤ ᱫᱟᱲᱮᱭᱟᱜ ᱠᱟᱱᱟ᱾ ᱦᱮᱸ᱾ ᱟᱨ ᱱᱚᱛᱮ ᱨᱟᱹᱜᱤ ᱦᱚᱸ ᱵᱟᱭ ᱦᱤᱲᱤᱧ ᱫᱟᱲᱮᱭᱟᱜ ᱠᱟᱱᱟ᱾ ᱚᱱᱟᱛᱮ ᱟᱫᱚ ᱪᱚᱜ ᱦᱚᱸ ᱵᱟᱭ ᱪᱚᱜ ᱟᱫᱟ, ᱩᱱᱤ ᱫᱚ ᱚᱸᱰᱮ ᱜᱮ ᱩᱵ ᱜᱤᱰᱤ ᱠᱟᱫᱟᱭ᱾ ᱦᱮᱸ᱾ ᱟᱫᱚ ᱚᱱᱟᱜᱮ ᱵᱟᱯᱫᱷᱚᱱ ᱱᱤᱛᱚᱜ ᱫᱚ ᱟᱵᱚᱣᱟᱜ ᱥᱮᱨᱣᱟ ᱨᱮ ᱢᱮᱱᱟᱜ ᱛᱟᱵᱚᱣᱟ᱾ ᱟᱡᱷᱱᱟᱨ ᱛᱮᱫ ᱥᱮ ᱛᱟᱲᱟᱢ ᱜᱟᱰᱮ ᱛᱟᱦᱮᱸ ᱞᱮᱱᱠᱷᱟᱱ ᱰᱷᱩᱞᱟᱹ ᱴᱩᱴᱩᱨᱤ ᱢᱮᱱᱛᱮ ᱢᱤᱫᱴᱟᱝ ᱯᱟᱣᱱᱟ ᱢᱮᱱᱟᱜ ᱛᱟᱠᱚᱣᱟ᱾ ᱵᱟᱸᱫᱮ ᱞᱩᱜᱽᱲᱤ᱾ ᱵᱟᱸᱫᱮ ᱞᱩᱜᱽᱲᱤ᱾ ᱦᱮᱸ, ᱚᱱᱟ ᱫᱚ ᱚᱱᱮ ᱰᱷᱩᱞᱟᱹ ᱞᱟᱛᱟᱨ ᱨᱮ ᱩᱠᱩ ᱞᱮᱱᱛᱮ᱾ ᱩᱠᱩ ᱞᱮᱱ ᱠᱷᱟᱹᱛᱤᱨ, ᱟᱪᱪᱷᱟ, ᱟᱪᱪᱷᱟ᱾ ᱟᱫᱚ ᱱᱚᱣᱟ ᱫᱚ ᱥᱮᱨᱣᱟ ᱨᱮ ᱦᱮᱡ ᱮᱱ ᱛᱟᱵᱚᱣᱟ᱾ ᱦᱮᱸ᱾ ᱟᱨ ᱚᱱᱮ ᱡᱮ ᱱᱟᱦᱟᱜ ᱫᱚᱞ ᱵᱚᱫᱚᱞ ᱵᱟᱯᱞᱟ ᱛᱮ ᱡᱟᱦᱟᱸ ᱵᱚ ᱪᱟᱞᱟᱜ ᱠᱟᱱ ᱫᱚ, ᱦᱮᱸ᱾ ᱟᱫᱚ ᱟᱵᱚ ᱡᱚᱠᱷᱚᱱ ᱠᱚ ᱫᱟᱨᱟᱢ ᱵᱚᱱᱟ ᱥᱮ, ᱦᱮᱸ᱾ ᱫᱟᱨᱟᱢ ᱠᱟᱛᱮ ᱩᱱᱤ ᱡᱟᱶᱟᱭ ᱠᱚ ᱩᱢᱮᱭᱟ, ᱦᱮᱸ᱾ ᱛᱩᱯᱩᱭᱮᱭᱟ ᱠᱚ᱾ ᱦᱮᱸ᱾ ᱟᱫᱚ ᱚᱱᱟ ᱵᱟᱹᱴᱤ ᱫᱟᱜ ᱥᱟᱨᱮᱡ ᱛᱮ ᱡᱚᱛᱚ ᱵᱟᱹᱨᱭᱟᱹᱛ ᱠᱚᱫᱚᱭ ᱟᱨᱮᱡ ᱠᱚᱣᱟ᱾ ᱦᱮᱸ᱾ ᱤᱧ ᱵᱟᱯᱞᱟ ᱞᱟᱹᱜᱤᱫ ᱠᱷᱟᱱ ᱵᱟᱯᱮ ᱫᱟᱹᱲ ᱟᱹᱜᱩ ᱞᱮᱫᱟ? ᱦᱮᱸ, ᱟᱫᱚ ᱚᱱᱟ ᱫᱚ ᱚᱱᱮ ᱚᱱᱟ ᱠᱟᱛᱷᱟ, ᱦᱮᱸ᱾ ᱡᱮ ᱟᱯᱮ ᱦᱟᱴᱟᱣ ᱭᱟᱦᱟᱸ ᱥᱮ, ᱦᱮᱸ᱾ ᱤᱧ ᱞᱟᱹᱜᱤᱫ ᱫᱚ ᱴᱟᱢᱟᱠ ᱛᱩᱢᱫᱟᱜ ᱵᱟᱝ ᱡᱩᱴᱟᱹᱣᱟᱫ ᱯᱮᱭᱟ, ᱦᱮᱸ᱾ ᱟᱨ ᱵᱚᱠᱚᱧ ᱠᱩᱲᱤ ᱞᱟᱹᱜᱤᱫ ᱫᱚᱯᱮ ᱦᱮᱡ ᱟᱠᱟᱱᱟ᱾ ᱦᱮᱸ᱾ ᱚᱱᱟᱛᱮ ᱚᱱᱟ ᱫᱚ ᱞᱚᱞᱚ ᱫᱟᱜ ᱛᱮ ᱟᱨᱮᱡ ᱟᱠᱟᱱᱟᱭ᱾ ᱦᱮᱸ᱾ ᱟᱫᱚ ᱫᱚᱢᱮ ᱠᱚ ᱫᱟᱹᱲᱮᱜᱼᱟ᱾ ᱦᱮᱸ᱾ ᱦᱮᱸ᱾ ᱟᱨ ᱚᱱᱮ ᱡᱮ ᱛᱮᱦᱮᱧ ᱱᱟᱦᱟᱜ ᱟᱡ ᱫᱚ ᱵᱟᱭ ᱟᱹᱜᱩ ᱠᱷᱟᱹᱛᱤᱨ, ᱦᱮᱸ᱾ ᱵᱚᱠᱚᱛ ᱠᱩᱲᱤ ᱟᱹᱜᱩ ᱠᱮᱫᱮ ᱫᱚᱭ, ᱚᱱᱟᱛᱮ ᱫᱤᱥᱚᱢ ᱦᱚᱲ ᱥᱟᱢᱟᱝ ᱨᱮ, ᱫᱤᱥᱚᱢ ᱯᱮᱲᱟ ᱥᱟᱢᱟᱝ ᱨᱮ, ᱟᱹᱛᱩ ᱢᱟᱹᱡᱷᱤ ᱥᱟᱢᱟᱝ ᱨᱮ, ᱦᱮᱸ᱾ ᱩᱞᱩᱝᱜᱚ ᱠᱟᱛᱮ ᱟᱲᱟᱜ ᱠᱮᱫᱮᱭᱟᱭ᱾ ᱢᱮᱱᱫᱚ ᱚᱱᱮ ᱡᱟᱦᱟᱸᱭ ᱫᱷᱩᱛᱤ ᱞᱮᱱ ᱫᱚ, ᱚᱱᱟ ᱫᱚᱭ ᱦᱟᱛᱟᱣ ᱠᱮᱫ ᱛᱟᱭᱟ᱾ ᱦᱮᱸ᱾ ᱡᱟᱦᱟᱸ ᱵᱷᱤᱰᱤᱭᱳ ᱟᱰᱣᱟᱨ ᱵᱚᱱ ᱞᱟᱹᱭᱫᱟ᱾ ᱦᱮᱸ᱾ ᱦᱮᱸ᱾ ᱚᱱᱟ ᱫᱚᱭ ᱦᱟᱛᱟᱣ ᱠᱮᱜᱼᱟ᱾ ᱨᱮᱡ ᱠᱮᱫᱮᱭᱟᱭ᱾ ᱟᱨᱮᱡ ᱠᱮᱫᱮᱭᱟᱭ᱾ ᱦᱮᱸ᱾ ᱨᱮᱡ ᱠᱮᱫᱮᱭᱟᱭ ᱟᱨᱠᱤ᱾ ᱨᱮᱡ ᱠᱮᱫᱮᱭᱟᱭ, ᱦᱳᱭ᱾ ᱦᱳᱭ, ᱦᱳᱭ, ᱨᱮᱡ ᱠᱮᱫᱮᱭᱟᱭ᱾ ᱟᱫᱚ ᱱᱚᱜᱼᱚ ᱱᱚᱝᱠᱟ ᱛᱮᱜᱮ ᱟᱵᱚᱣᱟᱜ ᱥᱮᱨᱣᱟ ᱱᱚᱝᱠᱟ ᱛᱮᱭᱟᱨ ᱟᱠᱟᱱ ᱛᱮ, ᱦᱮᱸ᱾ ᱟᱫᱚ ᱚᱱᱮ ᱡᱮ ᱱᱟᱦᱟᱜ ᱟᱡᱷᱱᱟᱨ ᱛᱮᱫ ᱫᱚ ᱚᱱᱮ ᱵᱟᱭ ᱟᱹᱜᱩ ᱞᱮᱫᱮ ᱛᱮ, ᱟᱫᱚ ᱩᱱᱤ ᱦᱚᱸ ᱛᱮᱦᱮᱧ ᱫᱚ ᱟᱫᱚ ᱚᱱᱮ ᱦᱟᱸᱜ ᱢᱤᱫ, ᱢᱟᱱᱮ ᱩᱱᱤ ᱫᱚ ᱟᱫᱚᱭ ᱢᱟᱱᱟᱣ ᱠᱮᱫᱮᱭᱟ᱾ ᱚᱱᱟᱛᱮ ᱦᱟᱱᱮ ᱦᱟᱱᱟ ᱡᱟᱦᱟᱸ ᱦᱮᱡ ᱮᱱ ᱫᱚ ᱟᱭᱳ ᱵᱟᱵᱟ ᱠᱤᱢᱤᱱ ᱠᱚ ᱡᱟᱦᱟᱱ ᱵᱤᱱ, ᱚᱱᱟ ᱫᱚ ᱚᱱᱟ ᱵᱷᱟᱸᱰᱟᱱ ᱵᱤᱱᱛᱤ ᱨᱮ, ᱠᱟᱨᱟᱢ ᱵᱤᱱᱛᱤ ᱨᱮ ᱡᱩᱛ ᱥᱟᱺᱦᱤᱡ ᱵᱚ ᱵᱟᱰᱟᱭᱟ᱾ ᱚᱱᱮ ᱡᱮ ᱦᱟᱸᱜ ᱩᱱᱠᱩ ᱥᱟᱦᱟᱨ ᱵᱮᱰᱟ ᱠᱷᱚᱱᱟᱜ ᱡᱟᱦᱟᱸᱭ ᱠᱚ ᱨᱩᱣᱟᱹᱲ ᱠᱟᱱ ᱫᱚ, ᱦᱮᱸ, ᱚᱱᱮ ᱫᱟᱜ ᱵᱩᱲᱦᱤ ᱮᱢᱟ ᱠᱤᱱ ᱠᱟᱱ ᱫᱚᱭ, ᱦᱮᱸ᱾ ᱠᱩᱞᱤᱭᱮ ᱠᱟᱱᱟᱭ, ᱩᱱᱤ ᱠᱩᱞᱤᱭᱮ ᱠᱟᱱᱟ, ᱩᱱᱤ ᱫᱚ, ᱩᱱᱠᱤᱱ ᱫᱚ ᱚᱠᱚᱭ ᱠᱟᱱᱟ ᱠᱤᱱ? ᱦᱮᱸ᱾ ᱟᱫᱚ ᱚᱱᱮ ᱡᱮ ᱟᱡ ᱨᱮᱱ ᱦᱚᱯᱚᱱ ᱜᱮ ᱦᱚᱯᱚᱱ ᱮᱨᱟ ᱜᱮ ᱟᱫᱚ ᱵᱤᱱ ᱢᱮᱱᱛᱮ ᱢᱮᱛᱟᱫ ᱠᱤᱱᱟᱭ᱾ ᱦᱮᱸ, ᱦᱮᱸ, ᱦᱮᱸ᱾ ᱢᱟᱱᱮ ᱩᱱᱠᱤᱱ ᱫᱚ ᱩᱱ ᱫᱚᱠᱤᱱ ᱵᱟᱹᱦᱩ ᱡᱟᱶᱟᱭ ᱠᱟᱛᱮ ᱠᱤᱱ ᱦᱤᱡᱩᱜ ᱠᱟᱱᱟ᱾ ᱦᱤᱡᱩᱜ ᱠᱟᱱᱟ ᱠᱤᱱ, ᱦᱮᱸ᱾ ᱦᱮᱸ᱾ ᱦᱮᱸ, ᱦᱮᱸ᱾ ᱟᱫᱚ ᱱᱚᱣᱟ ᱫᱚ ᱱᱟᱦᱟᱜ ᱞᱚᱵᱟ ᱵᱟᱹᱵᱩ ᱫᱚ ᱵᱷᱟᱜᱮ ᱴᱷᱤᱠ ᱜᱮ ᱵᱟᱲᱟᱭᱟᱭ᱾ ᱦᱮᱸ᱾ ᱟᱫᱚ ᱚᱱᱮ ᱚᱸᱰᱮ ᱠᱷᱚᱱᱟᱜ ᱜᱮ ᱵᱤᱱ ᱫᱚ ᱦᱮᱡ ᱟᱠᱟᱱ ᱛᱟᱵᱚᱱᱟ᱾ ᱟᱪᱪᱷᱟ, ᱟᱪᱪᱷᱟ, ᱴᱷᱤᱠ ᱜᱮᱭᱟ, ᱟᱹᱰᱤ ᱱᱟᱯᱟᱭ ᱠᱟᱛᱷᱟ᱾ ᱟᱫᱚ ᱵᱟᱞᱟ ᱥᱟᱠᱟ ᱨᱮᱱᱟᱜ ᱯᱷᱮᱰᱟᱛ ᱟᱨ ᱟᱡᱷᱱᱟᱨ ᱨᱮᱱᱟᱜ ᱯᱷᱮᱰᱟᱛ ᱞᱟᱝ ᱛᱷᱩᱛᱤ ᱜᱚᱞᱯᱚ ᱠᱮᱫᱟ᱾ ᱟᱪᱪᱷᱟ, ᱢᱟ ᱛᱟᱦᱚᱞᱮ ᱦᱚᱯᱚᱱ ᱵᱟ, ᱱᱤᱭᱟᱹ ᱵᱮᱲᱟ ᱫᱚ ᱱᱚᱰᱮ ᱜᱮ ᱡᱚᱦᱟᱨ᱾ ᱦᱮᱸ, ᱡᱚᱦᱟᱨ᱾